ᱥᱟᱱᱟᱢ ᱠᱚ ᱡᱚᱦᱟᱨ᱾ ᱟᱨ ᱛᱤᱦᱤᱧ ᱪᱟᱞᱟᱣ ᱦᱩᱭᱩᱜᱼᱟ ᱵᱟᱯᱞᱟ ᱚᱲᱟᱜ᱾ ᱧᱮᱞ ᱫᱟᱲᱮᱭᱟᱜ ᱠᱟᱱ ᱜᱮᱭᱟ ᱯᱮ, ᱨᱤᱢᱤᱞ ᱦᱚᱸ ᱫᱟᱜ ᱧᱩᱨᱩᱜ ᱠᱟᱱ ᱜᱮᱭᱟ᱾ ᱱᱤᱛᱚᱜ ᱧᱮᱞ ᱫᱟᱲᱮᱭᱟᱜ ᱠᱟᱱ ᱜᱮᱭᱟ ᱯᱮ, ᱱᱤᱛᱚᱜ ᱦᱟᱸᱜ ᱥᱟᱯᱲᱟᱣ ᱵᱟᱲᱟ ᱦᱩᱭᱩᱜᱼᱟ᱾ ᱱᱤᱛᱚᱜ ᱦᱟᱸᱜ ᱧᱮᱞ ᱫᱟᱲᱮᱭᱟᱜ ᱠᱟᱱ ᱜᱮᱭᱟ ᱯᱮ, ᱚᱱᱠᱟ ᱥᱮᱴᱟᱯ ᱠᱚ ᱧᱮᱞᱚᱜ ᱠᱟᱱᱟ, ᱚᱱᱠᱟ ᱥᱟᱯᱲᱟᱣ ᱵᱟᱲᱟ ᱦᱩᱭᱩᱜᱼᱟ᱾ ᱟᱨ ᱚᱱᱠᱟ ᱵᱟᱲᱜᱮ ᱨᱮᱦᱚᱸ ᱫᱟᱜ ᱯᱮᱨᱮᱡ ᱠᱟᱱ ᱛᱟᱞᱮᱭᱟ, ᱡᱚᱱᱰᱨᱟ ᱵᱟᱲᱜᱮ ᱟᱨ ᱱᱤᱛᱚᱜ ᱨᱮᱰᱤ ᱵᱟᱲᱟ ᱦᱩᱭᱮᱱ ᱛᱮᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱠᱚᱨᱮ ᱜᱤᱫᱽᱨᱟᱹ ᱠᱚ ᱦᱮᱡ ᱠᱟᱱᱟ, ᱱᱩᱠᱩ ᱱᱚᱣᱟ ᱠᱚᱨᱮ᱾ ᱟᱞᱮ ᱥᱮᱫ ᱫᱟᱜ ᱠᱮᱫᱟᱭ, ᱚᱱᱟᱛᱮ ᱞᱮᱴ ᱧᱚᱜ ᱵᱟᱯᱞᱟ ᱚᱲᱟᱜ ᱪᱟᱞᱟᱣ ᱦᱩᱭᱩᱜ ᱠᱟᱱᱟ᱾ ᱟᱨ ᱱᱩᱠᱩ ᱱᱚᱣᱟ ᱠᱚᱨᱮ ᱜᱤᱫᱽᱨᱟᱹ ᱠᱚ ᱦᱮᱡ ᱠᱟᱱᱟ, ᱧᱮᱞ ᱠᱚᱣᱟ ᱯᱮ᱾ ᱟᱨ ᱩᱱᱠᱩ ᱠᱚ ᱦᱤᱡᱩᱜ ᱠᱟᱱᱟ ᱞᱟᱦᱟ ᱥᱮᱫ ᱠᱷᱚᱱ᱾ ᱟᱨ ᱱᱚᱰᱮ ᱫᱟᱨᱟᱢ ᱫᱟᱜ ᱦᱩᱭᱩᱜ ᱠᱟᱱ ᱛᱟᱦᱮᱱᱟ ᱟᱞᱮ ᱠᱩᱞᱦᱤ ᱢᱩᱪᱟᱹᱫ ᱥᱮᱫ ᱨᱮ, ᱮᱴᱟᱜ ᱠᱩᱞᱦᱤ ᱨᱮ᱾ ᱟᱨ ᱱᱤᱛ ᱞᱮ ᱢᱚᱦᱰᱟᱭᱮᱱᱟ ᱵᱟᱯᱞᱟ ᱚᱲᱟᱜ ᱥᱮᱫ᱾ ᱟᱨ ᱱᱚᱰᱮ ᱯᱮᱴᱨᱳᱞ ᱴᱟᱝᱠᱤ ᱴᱷᱮᱱ ᱞᱮ ᱦᱮᱡ ᱮᱱᱟ᱾ ᱱᱚᱰᱮ ᱨᱳᱰ ᱠᱚ ᱵᱮᱱᱟᱣᱮᱫ ᱛᱟᱦᱮᱱ ᱱᱚᱣᱟ ᱠᱚᱨᱮ, ᱰᱚᱵᱚᱞ ᱨᱳᱰ, ᱜᱳᱵᱤᱱᱫᱯᱩᱨ ᱨᱟᱥᱛᱟ, ᱠᱟᱨᱟᱱᱫᱷᱟ ᱪᱟᱞᱟᱜ ᱱᱚᱛᱮ ᱠᱷᱚᱡ᱾ ᱟᱨ ᱴᱩᱱᱰᱤ ᱵᱩᱨᱩ ᱯᱮ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱱᱚᱜᱼᱚ ᱱᱚᱝᱠᱟ ᱱᱟᱡᱟᱨᱟ ᱧᱮᱞᱚᱜ ᱠᱟᱱᱟ ᱱᱚᱣᱟ ᱠᱚᱨᱮᱱᱟᱜ᱾ ᱟᱨ ᱱᱚᱰᱮ ᱞᱟᱪᱷᱩᱨᱟ ᱢᱮᱞᱟ ᱢᱩᱪᱟᱹᱫ ᱮᱱᱟ᱾ ᱟᱨ ᱱᱚᱰᱮ ᱛᱤᱸᱜᱩ ᱮᱱᱟ, ᱯᱤᱴᱷᱟᱹ ᱦᱟᱛᱟᱣ ᱪᱟᱞᱟᱣ ᱮᱱᱟ ᱤᱧ ᱵᱟᱵᱟ᱾ ᱵᱟᱯᱞᱟ ᱚᱲᱟᱜ ᱵᱟᱝᱞᱮ ᱛᱤᱭᱟᱹᱜ ᱠᱟᱱ ᱛᱟᱦᱮᱱᱟ, ᱛᱚᱠᱷᱚᱱ ᱦᱚᱨ ᱥᱮᱫ ᱨᱮ ᱫᱟᱜ ᱮ ᱧᱟᱢ ᱠᱮᱫ ᱞᱮᱭᱟ᱾ ᱱᱚᱰᱮ ᱟᱹᱰᱤ ᱜᱟᱱ ᱫᱟᱜ, ᱚᱸᱰᱮ ᱜᱮᱞᱮ ᱩᱢᱩᱞ ᱠᱟᱱ ᱛᱟᱦᱮᱱᱟ, ᱚᱱᱟ ᱵᱷᱤᱛᱨᱤ ᱨᱮ ᱱᱚᱰᱮ᱾ ᱡᱚᱦᱟᱨ ᱜᱮ ᱥᱟᱱᱟᱢ ᱠᱚ, ᱟᱨ ᱧᱮᱞ ᱫᱟᱲᱮᱭᱟᱜ ᱠᱟᱱ ᱜᱮᱭᱟ ᱯᱮ, ᱱᱤᱛᱚᱜ ᱥᱮᱴᱮᱨ ᱦᱩᱭᱱᱟ ᱴᱩᱱᱰᱤ ᱫᱤᱥᱚᱢ, ᱯᱟᱦᱟᱲᱯᱩᱨ᱾ ᱚᱸᱰᱮ ᱡᱚᱡᱚ ᱫᱟᱨᱮ ᱯᱮ ᱧᱮᱞ ᱫᱟᱲᱮᱭᱟᱜᱼᱟ, ᱱᱚᱰᱮ ᱢᱮᱱᱟᱜᱼᱟ᱾ ᱚᱱᱛᱮ ᱨᱮ ᱴᱟᱺᱰᱤ ᱢᱮᱱᱟᱜᱼᱟ, ᱱᱚᱰᱮ ᱵᱟᱨᱭᱟ ᱡᱚᱡᱚ ᱫᱟᱨᱮ, ᱚᱸᱰᱮ ᱢᱤᱫᱴᱮᱡ ᱡᱚᱡᱚ ᱫᱟᱨᱮ ᱢᱮᱱᱟᱜᱼᱟ, ᱵᱟᱨᱭᱟ ᱡᱚᱡᱚ ᱫᱟᱨᱮ, ᱟᱨ ᱚᱱᱛᱮ ᱨᱮ ᱵᱟᱲᱮ ᱫᱟᱨᱮ ᱢᱮᱱᱟᱜᱼᱟ᱾ ᱟᱨ ᱟᱹᱰᱤ ᱢᱚᱡᱽ ᱧᱮᱞᱚᱜ ᱠᱟᱱᱟ ᱱᱟᱡᱟᱨᱟ ᱵᱤᱨ ᱥᱩᱨ ᱨᱮᱱᱟᱜ᱾ ᱴᱟᱭᱤᱢ ᱠᱟᱱᱟ 5ᱴᱟ, ᱥᱟᱱᱛᱟᱣᱚᱱ ᱦᱩᱭᱩᱜ ᱠᱟᱱ ᱛᱟᱵᱚᱱᱟ ᱱᱤᱛᱚᱜ᱾ ᱟᱨ ᱛᱤᱦᱤᱧ ᱫᱚ ᱠᱟᱱ ᱛᱟᱵᱚᱱᱟ 23/6/2025᱾ ᱧᱮᱞ ᱫᱟᱲᱮᱭᱟᱜ ᱠᱟᱱ ᱜᱮᱭᱟ ᱯᱮ ᱚᱱᱠᱟ ᱱᱟᱡᱟᱨᱟ ᱵᱩᱨᱩ ᱫᱤᱥᱚᱢ ᱨᱮᱱᱟᱜ᱾ ᱛᱚ ᱪᱚᱞᱚ ᱠᱚᱱᱴᱤᱱᱤᱭᱩ, ᱵᱟᱯᱞᱟ ᱚᱲᱟᱜ ᱦᱮᱡ ᱦᱩᱭ ᱠᱟᱱᱟ ᱟᱨ ᱵᱟᱯᱞᱟ ᱚᱲᱟᱜ ᱥᱮᱫ ᱪᱟᱞᱟᱣ ᱦᱩᱭᱩᱜᱼᱟ ᱱᱤᱛᱚᱜ ᱦᱟᱸᱜ᱾ ᱛᱚ ᱠᱚᱱᱴᱤᱱᱤᱭᱩ ᱵᱞᱚᱜ ᱨᱮ ᱵᱮᱱᱟᱣ ᱦᱚᱸ ᱛᱟᱦᱮᱱ ᱛᱟᱵᱚᱱ ᱯᱮ᱾ ᱯᱟᱦᱟᱲᱯᱩᱨ ᱞᱮ ᱦᱮᱡ ᱟᱠᱟᱱᱟ᱾ ᱟᱨ ᱱᱤᱛᱚᱜ ᱱᱚᱣᱟ ᱠᱚᱨᱮ ᱞᱮ ᱛᱤᱸᱜᱩ ᱵᱟᱲᱟᱭ ᱠᱟᱱᱟ, ᱱᱚᱣᱟ ᱠᱚᱨᱮ ᱱᱟᱡᱟᱨᱟ ᱧᱮᱞ ᱫᱟ ᱵᱤᱨ ᱥᱩᱨ ᱥᱚᱢᱚᱭ ᱫᱟᱬᱟ ᱵᱟᱲᱟ ᱱᱚᱛᱮ ᱞᱮ ᱦᱮᱡ ᱟᱠᱟᱱ ᱛᱟᱦᱮᱱᱟ ᱵᱩᱨᱩ ᱥᱮᱫ, ᱵᱩᱨᱩ ᱫᱷᱟᱨᱮ ᱫᱚ ᱵᱟᱝ ᱵᱚᱞᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱥᱟᱶᱛᱮ ᱱᱚᱣᱟ ᱠᱚᱨᱮ ᱫᱚ ᱢᱩᱱᱰᱟᱹ ᱫᱚ ᱦᱟᱱᱟ ᱟᱲᱮ ᱥᱮᱫ, ᱵᱩᱨᱩ ᱦᱟᱱᱟ ᱟᱲᱮ ᱥᱮᱫ, ᱟᱞᱮ ᱯᱟᱦᱟᱲᱯᱩᱨ ᱱᱚᱣᱟ ᱟᱲᱮ ᱞᱮ ᱦᱮᱡ ᱠᱟᱱ ᱛᱟᱦᱮᱱᱟ᱾ ᱟᱨ ᱚᱱᱠᱟ ᱱᱚᱣᱟ ᱠᱚᱨᱮ ᱫᱟᱬᱟ ᱵᱟᱲᱟᱭ ᱠᱟᱱ ᱛᱟᱦᱮᱱ ᱞᱮ᱾ ᱟᱨ ᱫᱟᱜ ᱟᱠᱟᱫ ᱛᱟᱦᱮᱱᱟᱭ ᱟᱹᱰᱤ ᱜᱟᱱ ᱚᱱᱟ ᱠᱚᱨᱮ᱾ ᱟᱨ ᱱᱤᱛ ᱞᱮ ᱪᱟᱞᱟᱜᱼᱟ ᱵᱟᱯᱞᱟ ᱚᱲᱟᱜ ᱥᱮᱫ ᱜᱮ, ᱟᱨ ᱡᱚᱢ ᱵᱟᱲᱟ ᱠᱚ ᱦᱩᱭᱩᱜᱼᱟ ᱦᱟᱸᱜ᱾ ᱛᱚ ᱠᱚᱱᱴᱤᱱᱤᱭᱩ ᱵᱞᱚᱜ ᱦᱟᱸᱜ ᱧᱮᱞ ᱛᱟᱵᱚᱱ ᱯᱮ᱾ ᱱᱤᱛ ᱞᱮ ᱛᱟᱲᱟᱢ ᱤᱫᱤᱭᱮᱫᱟ, ᱚᱱᱟ ᱨᱳᱰ ᱨᱮ ᱛᱟᱲᱟᱢ ᱤᱫᱤ ᱠᱚ ᱞᱟᱦᱟᱣ ᱠᱟᱱ ᱛᱟᱦᱮᱱᱟ᱾ ᱟᱨ ᱚᱱᱠᱟ ᱢᱟᱹᱡᱷᱤ ᱛᱷᱟᱱ ᱛᱟᱦᱮᱸ ᱠᱟᱱ ᱛᱟᱠᱚᱣᱟ ᱴᱩᱸᱰᱤ ᱨᱮᱱᱟᱜ᱾ ᱱᱤᱛᱚᱜ ᱫᱚ ᱨᱩᱣᱟᱹᱲ ᱚᱠᱛᱮ᱾ ᱟᱨ ᱛᱤᱦᱤᱧ ᱫᱚ ᱠᱟᱱ ᱛᱟᱵᱚᱱᱟ ᱫᱚᱥᱟᱨ ᱫᱤᱱ, ᱧᱮᱞ ᱫᱟᱲᱮᱭᱟᱜ ᱠᱟᱱ ᱯᱮ᱾ ᱟᱨ ᱱᱚᱜᱼᱚ ᱱᱚᱣᱟ ᱜᱮ ᱛᱤᱦᱤᱧ ᱫᱚ ᱦᱟᱸᱜ ᱩᱛᱩ ᱦᱩᱭᱩᱜ ᱛᱟᱵᱚᱱᱟ ᱟᱨ ᱟᱲᱟᱜ ᱩᱛᱩ ᱦᱩᱭᱩᱜᱼᱟ ᱦᱟᱸᱜ᱾ ᱵᱟᱯᱞᱟ ᱚᱲᱟᱜ ᱪᱟᱞᱟᱣ ᱞᱮᱱᱟ, ᱵᱮᱥ ᱵᱟᱝ ᱦᱩᱭ ᱞᱮᱱᱟ ᱫᱟᱜ ᱤᱭᱟᱹᱛᱮ᱾ ᱟᱨ ᱵᱞᱚᱜ ᱪᱮᱫ ᱞᱮᱠᱟ ᱯᱮ ᱟᱴᱠᱟᱨ ᱠᱮᱫ ᱛᱟᱵᱚᱱᱟ ᱱᱤᱛ ᱯᱮ ᱠᱚᱢᱮᱱᱴ ᱛᱟᱵᱚᱱᱟ᱾ ᱟᱨ ᱛᱮᱦᱮᱧᱟᱜ ᱵᱞᱚᱜ ᱫᱚ ᱱᱤᱝᱠᱟ ᱢᱟᱪᱷᱟ ᱜᱮ ᱢᱩᱪᱟᱹᱫᱚᱜ ᱠᱟᱱᱟ᱾ ᱢᱟ ᱮᱱᱠᱷᱟᱱ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱡᱩᱫᱤ ᱡᱟᱦᱟᱸᱭ ᱠᱚᱯᱮ ᱱᱟᱣᱟ ᱠᱷᱟᱡ ᱱᱚᱣᱟ ᱤᱭᱩᱴᱩᱵᱽ ᱪᱮᱱᱮᱞ ᱨᱮ ᱥᱟᱵᱥᱠᱨᱟᱭᱤᱵ ᱫᱚᱨᱠᱟᱨ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾